ᱦᱟᱭ ᱜᱟᱛᱮ ᱠᱚ, ᱡᱚᱛᱚ ᱠᱚᱜᱮ ᱡᱚᱦᱟᱨ᱾ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱛᱟᱞᱟ ᱛᱮᱞᱤᱧ ᱥᱮᱴᱮᱨ ᱮᱱᱟ᱾ ᱥᱮᱬᱟ ᱟᱨᱮᱞ ᱛᱮ ᱨᱟᱹᱯᱩᱫ ᱠᱮᱜᱼᱟᱭ ᱚᱲᱟᱜ ᱫᱩᱣᱟᱹᱨ, ᱫᱟᱨᱮ ᱫᱷᱤᱨᱤ ᱡᱚᱛᱚᱭ ᱜᱮᱡᱮᱨ ᱪᱟᱵᱟ ᱠᱮᱜᱼᱟ᱾ ᱫᱮᱞᱟ ᱚᱱᱟ ᱨᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱯᱮᱭᱟᱜ ᱫᱚ ᱪᱮᱫ ᱚᱲᱟᱜ ᱛᱟᱦᱮᱸ ᱠᱟᱱᱟ? ᱮᱡᱵᱮᱥᱴᱟᱨ᱾ ᱮᱡᱵᱮᱥᱴᱟᱨ ᱞᱮᱯᱮ? ᱮᱡᱵᱮᱥᱴᱟᱨ ᱚᱲᱟᱜ ᱨᱟᱹᱯᱩᱫ ᱪᱟᱵᱟ ᱟᱠᱟᱱᱟ, ᱟᱫᱚ ᱪᱟᱹᱞᱤ ᱚᱲᱟᱜ ᱠᱚᱫᱚ᱾ ᱦᱮᱸ᱾ ᱢᱟᱱᱮ ᱟᱯᱮ ᱟᱹᱛᱩ ᱨᱮᱭᱟᱜ ᱦᱚᱸ ᱡᱚᱛᱚ? ᱡᱚᱛᱚ᱾ ᱟᱯᱮ ᱢᱟ ᱯᱟᱠᱟ ᱚᱲᱟᱜ ᱟᱨ ᱚᱠᱚᱭᱟᱜ ᱠᱷᱚᱡ ᱫᱚ ᱠᱟᱹᱴᱤᱡ ᱢᱟᱹᱴᱤᱡ ᱵᱩᱥᱩᱵ ᱚᱲᱟᱜ ᱠᱚ ᱢᱮᱱᱟᱜᱼᱟ, ᱤᱱᱟᱹ ᱠᱚ ᱱᱟᱥᱮᱱᱟᱜ ᱵᱮᱥ ᱫᱷᱟᱨᱟ ᱢᱮᱱᱟᱜᱼᱟ, ᱟᱨ ᱵᱟᱠᱷᱟᱱ ᱫᱚ ᱚᱲᱟᱜ ᱠᱚᱫᱚ ᱵᱟᱹᱪᱩᱜᱼᱟ᱾ ᱟᱯᱮ ᱚᱱᱛᱮᱱᱟᱜ ᱢᱟ ᱵᱟᱠᱚ ᱞᱟᱹᱭᱮᱜᱼᱟ, ᱦᱟᱱᱮ ᱤᱭᱟᱹ ᱥᱮᱫᱟᱜ ᱜᱮ, ᱠᱷᱚᱲᱚᱝ ᱵᱮᱲᱟ ᱤᱭᱟᱹ ᱠᱚ ᱞᱟᱹᱭᱮᱜᱼᱟ, ᱡᱤᱯᱤ᱾ ᱠᱮᱥᱚᱨ ᱜᱟᱹᱰᱭᱟᱹ ᱠᱚᱫᱚ ᱟᱯᱮ ᱴᱷᱮᱱ ᱜᱮ? ᱦᱮᱞᱳ᱾ ᱠᱷᱚᱲᱚᱝ ᱵᱮᱲᱟ ᱪᱟᱯ ᱠᱟᱱᱟ ᱠᱚ ᱩᱱᱠᱩ ᱫᱚ᱾ ᱦᱳᱭᱛᱚ, ᱟᱯᱮ ᱥᱩᱨ ᱥᱩᱨ ᱜᱮᱭᱟ ᱯᱮ ᱠᱮᱥᱚᱨ ᱜᱟᱹᱰᱭᱟᱹ ᱠᱚᱫᱚ? ᱠᱷᱚᱲᱚᱝ ᱵᱮᱰᱟᱭ ᱯᱟᱲᱟᱣ ᱟᱠᱟᱱᱟ, ᱟᱨ ᱠᱮᱥᱚᱨ ᱜᱟᱹᱰᱭᱟᱹ ᱯᱟᱲᱟᱣ ᱟᱠᱟᱱᱟ, ᱟᱨ ᱢᱤᱫᱴᱟᱝ ᱪᱮᱫ ᱟᱹᱛᱩ? ᱦᱮᱸ? ᱯᱚᱨᱟᱥᱯᱟᱫᱟ ᱟᱨ ᱪᱮᱫ ᱦᱟᱸᱜ? ᱟᱯᱮᱭᱟᱜ ᱦᱚᱸ ᱯᱩᱨᱟᱹ ᱤᱭᱟᱹ ᱪᱟᱵᱟ ᱟᱠᱟᱱᱟ ᱛᱚᱵᱮ? ᱪᱟᱵᱟ ᱟᱠᱟᱱᱟ᱾ ᱟᱨ ᱛᱤᱱᱟᱹᱜ ᱚᱲᱟᱜ ᱛᱟᱯᱮ ᱛᱟᱦᱮᱸ ᱠᱟᱱᱟ? ᱚᱲᱟᱜ ᱫᱚ ᱢᱤᱫᱴᱟᱝ ᱜᱮᱭᱟ᱾ ᱟᱯᱮᱭᱟᱜ ᱫᱚ ᱢᱤᱫᱴᱟᱝ ᱜᱮ ᱚᱲᱟᱜ? ᱟᱨ ᱚᱱᱟ ᱫᱤᱱ ᱠᱟᱞᱚᱢ ᱚᱱᱟ ᱪᱮᱫ ᱠᱚ ᱢᱮᱱᱟ, ᱦᱚᱭ ᱫᱟᱜ ᱠᱮᱫ ᱨᱚᱡᱚ ᱢᱟᱲᱟᱝ ᱥᱚᱠᱛᱚ᱾ ᱦᱳᱭ᱾ ᱩᱱ ᱡᱚᱦᱚᱜ ᱢᱤᱫᱴᱟᱝ ᱢᱟ ᱤᱫᱤ ᱪᱟᱵᱟ ᱟᱠᱟᱜᱼᱟ᱾ ᱚ ᱦᱚᱸ᱾ ᱚᱲᱟᱜ ᱢᱟ ᱛᱟᱦᱮᱱᱚᱜ᱾ ᱛᱟᱨᱯᱚᱨᱮ ᱱᱤᱭᱟᱹ ᱫᱷᱟᱣ ᱢᱤᱫᱴᱟᱝ ᱱᱚᱣᱟ ᱤᱭᱟᱹ ᱮᱡᱵᱮᱥᱴᱟᱨ ᱛᱟᱦᱮᱸ ᱠᱟᱱᱟ ᱱᱤᱭᱟᱹ ᱫᱷᱟᱣ᱾ ᱟᱹᱵᱤᱱ ᱚᱠᱟ ᱨᱮ, ᱦᱳᱭ, ᱜᱤᱫᱽᱨᱟᱹ ᱠᱚ ᱚᱠᱟ ᱨᱮᱯᱮ ᱫᱚᱦᱚ ᱞᱮᱫ ᱠᱚᱣᱟ? ᱚᱸᱰᱮ ᱜᱮ ᱮᱡᱵᱮᱥᱴᱟᱨ ᱚᱲᱟᱜ ᱨᱮᱜᱮ, ᱟᱨ ᱚᱠᱟ ᱨᱮᱢ ᱛᱟᱦᱮᱱᱟ? ᱟᱨ ᱩᱱᱟᱹᱜ ᱟᱨᱮᱞ ᱨᱮ ᱪᱮᱫ ᱞᱮᱠᱟ ᱨᱮᱯᱮ ᱛᱟᱦᱮᱸᱭᱮᱱᱟ ᱚᱸᱰᱮ? ᱪᱷᱟᱛᱟ ᱠᱚᱛᱮ ᱤᱭᱟᱹ ᱠᱚᱛᱮ ᱛᱚᱯᱟᱨ ᱵᱟᱲᱟ ᱠᱟᱛᱮ᱾ ᱟᱨ ᱚᱠᱟ ᱥᱮᱫ ᱮᱢ ᱫᱟᱹᱲ ᱫᱟᱲᱮᱭᱟᱜᱼᱟ ᱩᱱᱟᱹᱜ ᱟᱨᱮᱞ ᱫᱚ? ᱦᱚᱸ᱾ ᱮᱱᱠᱷᱟᱱ ᱤᱭᱟᱹ ᱫᱚ, ᱢᱟᱱᱮ, ᱚᱱᱟ ᱟᱡᱵᱮᱥᱴᱟᱨ ᱠᱚᱫᱚ ᱯᱩᱨᱟᱹ ᱟᱯᱮ ᱪᱮᱛᱟᱱ ᱨᱮ ᱧᱩᱨᱩᱜ ᱠᱟᱱᱟ? ᱯᱩᱨᱟᱹ ᱧᱩᱨᱩᱜ ᱠᱟᱱᱟ, ᱟᱨ ᱧᱩᱨᱩᱜ ᱨᱮᱦᱚᱸ ᱪᱤᱠᱟᱹᱭᱟ, ᱚᱠᱟ ᱥᱮᱫ ᱮᱢ ᱫᱟᱹᱲᱟ? ᱵᱟᱨᱦᱮ ᱥᱮᱫ ᱮᱢ ᱫᱟᱹᱲ ᱨᱮᱦᱚᱸ ᱜᱩᱡᱩᱜ ᱠᱟᱱ ᱜᱮᱭᱟ, ᱚᱲᱟᱜ ᱵᱷᱤᱛᱤᱨ ᱨᱮᱢ ᱛᱟᱦᱮᱱ ᱨᱮᱦᱚᱸ ᱜᱩᱡᱩᱜ ᱠᱟᱱ ᱜᱮᱭᱟ᱾ ᱵᱟᱭ ᱞᱟᱜᱟᱜ ᱠᱟᱱᱟ᱾ ᱵᱞᱚᱠ ᱠᱚᱨᱮ ᱠᱷᱚᱱ ᱵᱟᱠᱚ ᱦᱮᱡ ᱞᱮᱱᱟ ᱫᱤᱠᱩ ᱠᱚ? ᱵᱞᱚᱠ ᱨᱮ ᱦᱚᱞᱟ ᱠᱚ ᱦᱮᱡ ᱞᱮᱱ ᱛᱟᱦᱮᱱᱟ, ᱟᱹᱭᱩᱵ ᱡᱚᱦᱟᱜ ᱫᱚᱦᱚᱭᱮᱱ ᱠᱷᱟᱱ ᱫᱤᱱ ᱵᱮᱲᱟ ᱠᱚ ᱦᱮᱡ ᱞᱮᱱᱟ, ᱛᱤᱨᱯᱚᱞ ᱠᱚᱠᱚ ᱟᱹᱜᱩ ᱵᱟᱲᱟ ᱧᱚᱜ ᱦᱚᱴᱚ ᱟᱠᱟᱫ ᱞᱮᱭᱟ᱾ ᱡᱚᱢ ᱠᱚᱫᱚ? ᱡᱚᱢ ᱢᱟ ᱱᱚᱣᱟ ᱴᱚᱞᱟ ᱢᱟ ᱵᱟᱝ, ᱦᱟᱱᱮ ᱟᱹᱛᱩ ᱴᱚᱞᱟ ᱟᱨ ᱠᱷᱟᱲᱭᱟ ᱴᱚᱞᱟ ᱜᱮ᱾ ᱟᱯᱮ ᱴᱚᱞᱟ ᱫᱚ ᱵᱟᱝᱟ? ᱱᱚᱣᱟ ᱴᱚᱞᱟ ᱫᱚ ᱵᱟᱠᱚ ᱟᱹᱜᱩ ᱦᱚᱴᱚ ᱟᱠᱟᱫ᱾ ᱮᱱᱠᱷᱟᱱ ᱟᱯᱮ ᱫᱚ ᱪᱮᱫ ᱠᱚᱯᱮ ᱡᱚᱢ ᱵᱟᱲᱟᱭᱮᱫᱼᱟ? ᱪᱮᱫ ᱮᱢ ᱡᱚᱢᱟ? ᱟᱨ ᱱᱚᱝᱠᱟ ᱜᱮ ᱫᱩᱲᱩᱵ ᱵᱟᱲᱟ ᱠᱚᱜ ᱢᱮ ᱛᱩᱭᱩ ᱞᱮᱠᱟ᱾ ᱟᱸᱡᱚᱢ ᱠᱮᱜᱼᱟ ᱯᱮ ᱜᱟᱛᱮ ᱠᱚ, ᱱᱩᱭ ᱛᱤᱨᱞᱟᱹ ᱦᱚᱯᱚᱱᱟᱜ ᱢᱚᱪᱟ ᱠᱷᱚᱱ ᱠᱟᱛᱷᱟ ᱠᱚ᱾ ᱱᱩᱭᱟᱜ ᱠᱟᱛᱷᱟ ᱟᱸᱡᱚᱢ ᱠᱟᱛᱮ ᱛᱤᱱᱟᱹᱜ ᱫᱩᱠ ᱵᱩᱡᱷᱟᱹᱜ ᱠᱟᱱᱟ, ᱯᱟᱞᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱫᱟᱜ ᱡᱟᱹᱯᱩᱫ, ᱥᱤᱛᱩᱝ ᱞᱚᱞᱚ, ᱢᱩᱡ ᱵᱷᱩᱠᱩ ᱞᱮᱠᱟ ᱠᱩᱨᱩᱢᱩᱴᱩ ᱪᱷᱩᱴᱟᱹᱣ ᱠᱟᱛᱮᱱ ᱫᱷᱚᱱ ᱠᱚ ᱟᱨᱡᱟᱣᱟᱱ ᱛᱟᱦᱮᱱ ᱥᱮᱨᱢᱟ ᱯᱩᱨᱟᱹᱣ ᱡᱚᱢ ᱞᱟᱹᱜᱤᱫ᱾ ᱢᱮᱱᱠᱷᱟᱱ ᱚᱱᱟ ᱠᱚ ᱥᱟᱱᱟᱢᱟᱜ ᱱᱚᱣᱟ ᱫᱟᱜ ᱡᱟᱹᱯᱩᱫ ᱨᱮ ᱛᱟᱠᱚ ᱪᱟᱵᱟᱭᱮᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱨ ᱜᱤᱫᱽᱨᱟᱹ ᱯᱤᱫᱽᱨᱟᱹ ᱠᱚ ᱛᱟᱠᱚ ᱩᱱᱟᱹᱜ ᱢᱮᱱᱟᱜ ᱠᱚᱣᱟ, ᱜᱤᱫᱽᱨᱟᱹ ᱢᱟᱠᱚ ᱡᱚᱢ ᱜᱮᱭᱟ ᱪᱮ, ᱟᱨ ᱚᱠᱟ ᱨᱮᱠᱚ ᱧᱟᱢ ᱟᱠᱚᱣᱟ? ᱡᱟᱦᱟᱸ ᱱᱚᱣᱟ ᱪᱤᱛᱟᱹᱨ ᱵᱚᱱ ᱧᱮᱞᱮᱫ ᱫᱚ, ᱱᱚᱣᱟ ᱪᱤᱛᱟᱹᱨ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱤᱥᱩᱭ ᱵᱞᱚᱠ ᱨᱮᱱᱟᱜ ᱠᱟᱱᱟ᱾